ᱪᱮᱫ ᱠᱚ ᱤᱠᱩᱭᱤᱯᱢᱮᱱᱴ ᱞᱟᱜᱟᱜᱼᱟ ᱟᱨ ᱛᱤᱱᱟᱹᱜ ᱠᱷᱚᱨᱚᱪ ᱦᱩᱭᱩᱜ ᱛᱟᱦᱮᱱᱟ ᱠᱮᱢᱯᱤᱝ ᱞᱟᱹᱜᱤᱫ, ᱴᱷᱤᱠ ᱜᱮᱭᱟ? ᱟᱫᱚ ᱛᱮᱦᱮᱧᱟᱜ ᱱᱚᱣᱟ ᱵᱷᱤᱰᱤᱭᱳ ᱨᱮ ᱮᱦᱚᱵ ᱠᱷᱚᱱ ᱢᱩᱪᱟᱹᱫ ᱫᱷᱟᱹᱵᱤᱡ ᱵᱟᱱᱟ ᱦᱚᱲ ᱛᱟᱦᱮᱱ ᱛᱟᱵᱚᱱ ᱯᱮ ᱟᱨ ᱯᱩᱨᱟᱹ ᱠᱮᱢᱯᱤᱝ ᱧᱮᱞ ᱛᱟᱵᱚᱱ ᱯᱮ ᱡᱮ ᱪᱮᱫ ᱞᱮᱠᱟ ᱠᱮᱢᱯᱤᱝ ᱦᱩᱭᱩᱜᱼᱟ᱾ ᱫᱩᱣᱟᱹᱨᱟ᱾ ᱦᱟᱱᱛᱮ? ᱚᱠᱟ ᱥᱮᱫ ᱞᱟᱝ ᱫᱩᱣᱟᱹᱨᱟ? ᱫᱩᱣᱟᱹᱨ ᱞᱟᱝ ᱚᱠᱟ ᱥᱮᱫ? ᱦᱚᱸ, ᱱᱚᱛᱮ᱾ ᱠᱮᱢᱯᱤᱝ ᱞᱟᱹᱜᱤᱫ ᱥᱮᱴᱟᱯ ᱱᱚᱜᱼᱚ ᱱᱚᱝᱠᱟ ᱦᱩᱭᱩᱜ ᱠᱟᱱᱟ᱾ ᱟᱫᱚ ᱠᱮᱢᱯᱤᱝ ᱥᱮᱴᱟᱯ ᱞᱟᱜᱟᱣ ᱦᱩᱭᱩᱜ ᱠᱟᱱᱟ᱾ ᱟᱨ ᱪᱮᱫ ᱠᱟᱱᱟ? ᱱᱤᱭᱟᱹ ᱥᱴᱤᱠ᱾ ᱟᱪᱪᱷᱟ᱾ ᱦᱤᱡᱩᱜ ᱢᱮ᱾ ᱴᱩᱨᱤᱥᱴ ᱠᱟᱱᱟ ᱱᱚᱜᱼᱚ ᱱᱚᱝᱠᱟ ᱵᱟᱨᱭᱟ, ᱢᱤᱫᱴᱮᱡ ᱨᱮ ᱫᱚᱢ ᱜᱤᱛᱤᱡ ᱥᱟᱦᱚᱵᱟ? ᱦᱮᱸ? ᱴᱩᱨᱤᱥᱴ ᱠᱷᱟᱡ ᱮᱢ, ᱫᱟᱬᱟᱱ ᱠᱷᱟᱡ ᱫᱚ ᱢᱤᱫᱴᱮᱡ ᱨᱮᱫᱚᱢ ᱜᱤᱛᱤᱡ ᱥᱟᱦᱚᱵᱟ? ᱦᱮᱸ᱾ ᱦᱮᱸ? ᱦᱮᱸ, ᱵᱟᱨ ᱦᱚᱲ ᱞᱟᱹᱜᱤᱫ ᱠᱟᱱᱟ᱾ ᱵᱟᱨ ᱦᱚᱲ ᱞᱟᱹᱜᱤᱫ ᱠᱟᱱᱟ? ᱵᱟᱨ ᱦᱚᱲ ᱢᱤᱫᱴᱮᱡ ᱨᱮᱜᱮ ᱴᱷᱤᱠᱟ, ᱡᱟᱦᱟᱸ ᱟᱱᱡᱟᱱ ᱡᱟᱭᱜᱟ ᱨᱮᱫᱚ ᱮᱥᱠᱟᱨᱚᱜᱼᱟ ᱵᱟᱝ? ᱦᱮᱸ? ᱦᱮᱸ᱾ ᱞᱚᱦᱚᱫ ᱪᱷᱩᱴ ᱛᱮ ᱵᱚᱛᱚᱨ᱾ ᱤᱫᱤᱭ ᱢᱮ ᱱᱤᱭᱟᱹ ᱫᱚᱢ ᱫᱚ, ᱟᱫᱚ ᱤᱭᱟᱹ ᱢᱮ᱾ ᱤᱭᱟᱹ ᱠᱟᱜ ᱢᱮ᱾ ᱢᱚᱡᱽ ᱫᱟᱜ ᱫᱚ ᱢᱚᱡᱽ ᱫᱟᱜ ᱠᱟᱱ ᱜᱮᱭᱟ ᱵᱚᱞᱮ᱾ ᱵᱟᱝ᱾ ᱠᱷᱟᱨᱟᱯ ᱜᱮ ᱥᱚᱜᱼᱟ᱾ ᱥᱚᱜ, ᱥᱤᱛᱩᱝ ᱨᱮ ᱵᱟᱢ ᱫᱚᱦᱚ ᱠᱟᱜ᱾ ᱳᱭ ᱪᱟᱨᱡᱽ ᱫᱚ ᱪᱤᱴᱠᱟᱹᱜ ᱜᱮᱛᱟᱢ ᱜᱮᱭᱟ, ᱦᱮᱸ? ᱛᱚ ᱡᱚᱦᱟᱨ ᱜᱮ ᱜᱟᱛᱮ ᱠᱚ, ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ᱾ ᱟᱨ ᱱᱚᱜᱼᱚᱭ ᱯᱷᱟᱭᱱᱟᱞᱤ ᱠᱮᱢᱯᱤᱝ ᱴᱮᱱᱴ ᱟᱹᱰᱤ ᱜᱟᱡᱟᱲ ᱨᱮ ᱦᱩᱭᱱᱟ᱾ ᱟᱨ ᱛᱮᱦᱮᱧ ᱫᱚ ᱤᱧ ᱵᱚᱭᱦᱟᱧ ᱟᱹᱜᱩ ᱠᱟᱫᱮᱭᱟ᱾ ᱟᱨ ᱱᱩᱭ ᱫᱚ ᱡᱟᱹᱥᱛᱤ ᱫᱚ ᱤᱧ ᱥᱟᱶᱛᱮ ᱫᱚ ᱵᱟᱭ ᱛᱟᱦᱮᱱᱟ, ᱯᱮᱲᱟ ᱚᱲᱟᱜ ᱨᱮ ᱡᱟᱹᱥᱛᱤ ᱛᱟᱦᱮᱱᱟ᱾ ᱟᱫᱚ ᱱᱚᱜᱼᱚᱭ ᱟᱭᱢᱟ ᱫᱤᱱ ᱵᱟᱫᱽ ᱨᱮ ᱢᱮᱱᱫᱟ ᱠᱮᱢᱯᱤᱝ ᱵᱷᱤᱰᱤᱭᱳᱧ ᱧᱮᱞ ᱵᱟᱲᱟᱭ ᱛᱟᱢᱟ, ᱤᱧ ᱦᱚᱸ ᱟᱢ ᱥᱟᱶᱛᱮᱧ ᱠᱮᱢᱯᱤᱝᱟ᱾ ᱮᱠᱥᱯᱤᱨᱤᱭᱮᱱᱥ ᱤᱧ ᱦᱟᱛᱟᱣ ᱮᱫᱟ ᱛᱷᱚᱲᱟ ᱵᱚᱞᱮ᱾ ᱤᱧ ᱦᱚᱸ ᱠᱮᱢᱯᱤᱝ ᱟᱹᱰᱤ ᱜᱚᱨᱚᱢ ᱠᱟᱱᱟ᱾ ᱤᱧ ᱢᱮᱱᱮᱫ ᱛᱟᱦᱮᱱᱟ ᱛᱮᱦᱮᱧ ᱫᱚ ᱫᱟᱜᱟ ᱦᱟᱸᱜ ᱢᱮᱱᱛᱮ, ᱫᱟᱜ ᱦᱚᱸ ᱵᱟᱭ ᱫᱟᱜ ᱮᱫᱟ᱾ ᱥᱩᱨ ᱛᱮᱞᱟᱝ ᱪᱟᱞᱟᱣ ᱵᱟᱲᱟᱜ ᱠᱷᱟᱡ ᱦᱟᱸᱜ᱾ ᱦᱮᱸ᱾ ᱟᱨ ᱪᱟᱨᱚ ᱛᱚᱨᱚᱯ ᱯᱩᱨᱟᱹ ᱜᱟᱡᱟᱲ ᱢᱮᱱᱟᱜᱼᱟ, ᱯᱩᱨᱟᱹ ᱜᱟᱡᱟᱲ, ᱟᱹᱰᱤ ᱦᱮᱵᱤ ᱜᱟᱡᱟᱲ ᱢᱮᱱᱟᱜᱼᱟ᱾ ᱦᱚᱭ ᱦᱚᱸ ᱵᱟᱝ ᱦᱤᱡᱩᱜ ᱠᱟᱱᱟ᱾ ᱟᱨ ᱱᱚᱣᱟ ᱠᱚ ᱵᱚᱱ ᱧᱮᱞ ᱵᱟᱲᱟᱭᱮᱫᱟ, ᱤᱭᱟᱹ, ᱥᱩᱭᱜᱟ ᱟᱲᱟᱜ, ᱵᱟᱝ? ᱥᱩᱭᱜᱟ ᱟᱲᱟᱜ ᱠᱟᱱᱟ ᱱᱚᱣᱟ ᱫᱚ᱾ ᱯᱩᱨᱟᱹ ᱠᱟᱡᱟᱠ ᱰᱷᱟᱞᱠᱟ ᱰᱷᱟᱞᱠᱟ᱾ ᱪᱮᱞᱮᱧᱡᱤᱝ ᱱᱚᱣᱟ ᱠᱮᱢᱯᱮᱱᱤᱝ ᱨᱮᱫᱚ ᱱᱚᱰᱮ ᱢᱮᱱᱟᱜᱼᱟ ᱡᱮ ᱩᱱᱟᱹᱜ ᱜᱚᱨᱚᱢ ᱨᱮ ᱮᱠᱫᱚᱢ ᱜᱚᱨᱚᱢ ᱯᱞᱮᱥ᱾ ᱡᱟᱦᱟᱱᱟᱜ ᱤᱫᱤ ᱦᱩᱭᱩᱜᱼᱟ ᱚᱱᱛᱮ? ᱟᱹᱜᱩᱭ ᱦᱟᱸᱜ᱾ ᱪᱚᱯᱯᱚᱞ ᱫᱚ ᱛᱟᱲᱟᱢ ᱵᱟᱲᱟᱭᱟ᱾ ᱱᱟᱥᱛᱟ ᱵᱟᱲᱟᱭᱟ ᱱᱚᱰᱮ᱾ ᱪᱟᱹᱵᱤ ᱫᱚ ᱫᱚᱦᱚ ᱛᱟᱞᱟᱝ ᱢᱮ, ᱟᱫ ᱞᱮᱱᱠᱷᱟᱱ ᱚᱠᱟᱨᱮᱢ ᱧᱟᱢᱟ? ᱟᱹᱰᱤ ᱢᱩᱥᱠᱤᱞ᱾ ᱥᱚᱸᱜᱮ ᱛᱮ ᱢᱮᱱᱟᱜᱼᱟ ᱯᱟᱣᱟᱨ ᱵᱮᱝᱠ᱾ ᱚᱸᱰᱮᱢ ᱯᱷᱮᱫᱚᱜ ᱠᱟᱱ᱾ ᱱᱮᱛᱟᱨ ᱫᱚ ᱯᱷᱚᱞᱳᱣᱟᱨ ᱵᱟᱝ ᱫᱚᱨᱠᱟᱨ ᱠᱟᱱᱟ ᱯᱷᱮᱥᱵᱩᱠ ᱨᱮ? ᱢᱟᱭᱤᱠ ᱠᱚ ᱛᱮᱦᱮᱧ ᱞᱟᱜᱟᱣ ᱨᱟᱠᱟᱵ ᱚᱱᱛᱮ ᱨᱮ ᱠᱷᱟᱹᱞᱤ ᱨᱚᱲ ᱯᱮ᱾ ᱚᱱᱛᱮ ᱨᱮ᱾ ᱜᱚᱡ ᱮᱲᱮ ᱠᱟᱫᱮᱭᱟ᱾ ᱱᱚᱜᱼᱚᱭ ᱧᱮᱞ ᱢᱮ᱾ ᱱᱚᱜᱼᱚᱭ᱾ ᱧᱩ ᱜᱮ, ᱮᱠᱟ ᱫᱚ ᱵᱟᱹᱧ ᱧᱩᱭᱟ, ᱮᱠᱟ ᱫᱚ ᱧᱩᱭᱟ᱾ ᱯᱟᱣᱟᱨ ᱵᱮᱝᱠ ᱠᱚ᱾ ᱪᱟ ᱧᱩ ᱟᱨᱦᱚᱸ ᱜᱚᱨᱚᱢ᱾ ᱤᱭᱟᱹ ᱨᱮᱢ ᱫᱩᱲᱩᱵᱼᱟ? ᱤᱭᱟᱹ ᱨᱮ ᱫᱩᱲᱩᱵ ᱢᱮ᱾ ᱢᱚᱡᱟᱢ ᱟᱯᱮ᱾ ᱟᱨ ᱡᱷᱟᱹᱞᱤᱧ ᱟᱹᱜᱩ ᱞᱮᱫᱟ, ᱢᱤᱫ ᱫᱤᱱ ᱦᱚᱸ ᱡᱷᱟᱹᱞᱤ ᱵᱟᱹᱧ ᱚᱰᱟᱣ ᱫᱟᱲᱮ ᱠᱟᱫᱟ᱾ ᱪᱮᱫ ᱡᱷᱟᱹᱞᱤ? ᱦᱟᱹᱠᱩ ᱡᱷᱟᱹᱞᱤ᱾ ᱚᱠᱟᱨᱮᱢ ᱚᱰᱟᱣᱟ? ᱢᱤᱫ ᱫᱤᱱ ᱜᱟᱰᱟ ᱦᱟᱸᱜ ᱪᱟᱞᱟᱜ ᱦᱩᱭᱩᱜᱼᱟ᱾ ᱫᱟᱜ ᱜᱮ ᱵᱮᱰᱚᱭ ᱫᱟᱭ ᱠᱷᱟᱱ ᱫᱚ ᱪᱤᱞᱤ ᱦᱟᱹᱠᱩ ᱥᱟᱵ ᱠᱚᱣᱟ? ᱪᱤᱞᱤ ᱦᱟᱹᱠᱩ? ᱢᱟᱛᱷᱟ ᱠᱷᱟᱨᱟᱯ ᱪᱟᱵᱟᱭᱮᱱ ᱛᱤᱧᱟᱹ, ᱨᱟᱹᱯᱩᱫ ᱪᱟᱵᱟᱭᱮᱱᱟ ᱚᱱᱮ ᱤᱭᱟᱹ ᱛᱮᱫᱚ, ᱚᱱᱮ ᱠᱟᱹᱴᱷᱤ ᱛᱮ, ᱚᱱᱟ ᱴᱩᱠᱨᱟᱹ ᱪᱟᱵᱟᱭᱮᱱᱟ᱾ ᱮᱱᱦᱚᱸᱧ ᱵᱷᱚᱨᱟᱣ ᱠᱟᱜ ᱠᱟᱱ ᱜᱮᱭᱟ᱾ ᱫᱩᱲᱩᱵ ᱠᱚᱜ ᱢᱮ᱾ ᱫᱩᱲᱩᱵ, ᱫᱩᱲᱩᱵ, ᱫᱩᱲᱩᱵ ᱞᱟᱜᱟᱜ ᱦᱳᱭ᱾ ᱦᱮᱸ, ᱦᱮᱸ᱾ ᱯᱷᱳᱴᱳᱭᱤᱧ ᱛᱟᱞᱟᱝ ᱢᱤᱫᱴᱮᱡ᱾ ᱦᱳᱭ, ᱚᱱᱠᱟ ᱠᱟᱛᱮ ᱯᱷᱳᱴᱳ ᱟᱞᱟᱝ ᱟᱭᱢᱟ ᱰᱷᱮᱨ᱾ पानी बचाए। पानी बचाए। कैंपिंग करे। ᱟᱨ ᱡᱩᱫᱤ ᱥᱮᱸᱜᱮᱞ ᱛᱮᱞᱟᱝ ᱫᱷᱚᱨᱟᱣ ᱞᱮᱠᱷᱟᱡ, ᱦᱮᱸ᱾ ᱛᱚᱵᱮ ᱫᱚ ᱟᱹᱰᱤ ᱫᱟᱜ ᱫᱚᱨᱠᱟᱨ ᱠᱚᱜᱼᱟ, ᱚᱱᱟ ᱟᱹᱨᱩᱵ ᱞᱟᱹᱜᱤᱫ ᱛᱮ ᱪᱮᱫ ᱠᱚᱪᱚ᱾ ᱟᱨ ᱱᱤᱭᱟᱹ ᱛᱮᱫᱚ ᱵᱟᱝ ᱦᱮᱸᱫᱮ ᱵᱟᱲᱟᱜᱼᱟ᱾ ᱵᱟᱝ ᱦᱮᱸᱫᱮ? ᱵᱟᱝ᱾ ᱱᱚᱜᱼᱚᱭ ᱢᱟᱞ᱾ ᱥᱟᱥᱟᱝ ᱢᱚᱥᱞᱟ ᱠᱚ ᱢᱮᱱᱟᱜᱼᱟ᱾ ᱱᱤᱭᱟᱹ ᱪᱮᱫ ᱞᱮᱠᱟ ᱱᱤᱛᱚᱜ ᱤᱭᱟᱹ ᱠᱟᱱ, ᱱᱤᱭᱟᱹ ᱛᱷᱚᱲᱟ ᱤᱭᱟᱹᱜ ᱠᱟᱱᱟ, ᱩᱰᱩᱝ ᱧᱚᱜᱚᱜ ᱠᱟᱱᱟ᱾ ᱟᱨ ᱥᱚᱠᱚᱡ ᱠᱟᱹᱫᱟᱹᱧ ᱛᱚ, ᱠᱟᱡᱟᱠ ᱚᱱᱟᱛᱮ ᱩᱰᱩᱝ ᱧᱚᱜᱚᱜ ᱠᱟᱱᱟ᱾ ᱵᱩᱞᱩᱝ ᱠᱚ ᱢᱮᱱᱟᱜ ᱛᱤᱧᱟᱹ᱾ ᱵᱩᱞᱩᱝ, ᱦᱮᱸ, ᱦᱩᱭᱩᱜ ᱜᱮᱭᱟ᱾ ᱛᱷᱚᱲᱟ ᱛᱷᱚᱲᱤ ᱦᱤᱲᱤᱧ ᱜᱮᱭᱟ, ᱚᱠᱚᱭ ᱨᱮᱠᱚ ᱫᱤᱥᱟᱹ ᱫᱟᱲᱮᱭᱟᱜᱼᱟ? ᱟᱞᱚᱢ ᱞᱟᱜᱟᱣ ᱫᱚ ᱮᱱᱛᱮᱫ᱾ ᱚᱠᱟ ᱞᱮᱠᱟ ᱞᱟᱜᱟᱣ? ᱤᱭᱟᱹ ᱨᱮᱵᱚᱱ ᱡᱚᱢᱟ᱾ ᱛᱤᱨᱮ? ᱚᱱᱮ ᱚᱱᱟ ᱥᱟᱠᱟᱢ ᱨᱮ᱾ ᱥᱟᱠᱟᱢ ᱨᱮᱵᱚᱱ ᱡᱚᱢᱟ᱾ ᱯᱟᱛᱲᱟ ᱢᱟ ᱟᱹᱰᱤ ᱢᱚᱡᱽ ᱯᱟᱛᱲᱟ, ᱜᱟᱬᱮ ᱫᱤᱭᱟ᱾ ᱤᱧ ᱦᱚᱸ ᱯᱟᱛᱲᱟ ᱛᱮᱜᱮ ᱡᱚᱢ᱾ ᱚᱱᱠᱟᱱᱟᱜ ᱜᱮ ᱡᱟᱹᱥᱛᱤ ᱯᱷᱮᱢᱟᱥᱚᱜᱼᱟ᱾ ᱟᱢ ᱫᱚ ᱟᱞᱚᱢ ᱢᱮᱱᱟ ᱛᱷᱟᱹᱨᱤ ᱵᱟᱹᱴᱤᱧ ᱟᱹᱜᱩ ᱠᱟᱫᱟ, ᱚᱱᱟ ᱛᱮᱜᱮᱧ ᱡᱚᱢᱟ᱾ ᱟᱞᱟᱝ ᱞᱟᱝ ᱤᱭᱟᱹᱭ ᱠᱷᱟᱡ ᱠᱟᱭᱨᱟ ᱥᱟᱠᱟᱢ ᱞᱟᱝ ᱤᱫᱤ ᱛᱚᱨᱟᱭᱟ᱾ ᱦᱮᱸ᱾ ᱠᱟᱭᱨᱟ ᱥᱟᱠᱟᱢ ᱨᱮᱞᱟᱝ ᱡᱚᱢᱟ᱾ ᱩᱱᱠᱩ ᱤᱭᱟᱹ ᱨᱮᱱ ᱞᱮᱠᱟ, ᱥᱟᱣᱩᱛᱷ ᱨᱮᱱᱟᱜ ᱥᱴᱟᱭᱤᱞ᱾ ᱫᱟᱠᱟ ᱫᱚ ᱤᱥᱤᱱ ᱮᱱᱟ, ᱨᱮᱰᱤ ᱮᱱᱟ᱾ ᱱᱤᱛᱚᱜ ᱫᱚ ᱩᱛᱩ ᱨᱟᱠᱟᱵ ᱜᱮ᱾ ᱟᱨ ᱱᱤᱛᱚᱜ ᱫᱚ ᱫᱟᱠᱟ ᱫᱚᱵᱚᱱ ᱧᱮᱞ ᱫᱟᱲᱮᱭᱟᱜᱼᱟ, ᱨᱮᱰᱤ ᱴᱷᱤᱠ᱾ ᱛᱚ ᱱᱤᱭᱟᱹ ᱟᱹᱬᱤᱡ ᱦᱩᱭᱩᱜᱼᱟ᱾ ᱛᱚ ᱜᱟᱛᱮ ᱠᱚ, ᱯᱷᱟᱭᱱᱟᱞᱤ ᱱᱤᱛᱚᱜ ᱫᱚ ᱫᱟᱠᱟ ᱫᱚ ᱤᱥᱤᱱ ᱮᱱᱟ, ᱟᱨ ᱱᱤᱛᱚᱜ ᱫᱚ ᱩᱛᱩ ᱤᱥᱤᱱ ᱦᱩᱭᱩᱜᱼᱟ᱾ ᱢᱚᱡᱟ ᱦᱩᱭᱩᱜᱼᱟ ᱱᱤᱛᱚᱜ ᱫᱚ, ᱯᱩᱨᱟᱹ ᱢᱚᱡᱟ᱾ ᱧᱮᱞ ᱢᱮ, ᱠᱟᱹᱴᱤᱡ ᱯᱩᱨᱟᱹ ᱰᱤᱥᱯᱞᱮ ᱧᱮᱞᱚᱜ ᱠᱟᱱᱟ᱾ ᱪᱤᱠᱟᱹ ᱪᱚᱧ ᱚᱱ ᱠᱟᱜ ᱵᱟᱹᱧ᱾ ᱦᱮᱸ? ᱚᱠᱟᱨᱮ ᱦᱮᱱᱟᱜ ᱢᱮᱭᱟ? ᱫᱩ ᱪᱟᱞᱟᱣ ᱦᱚᱨᱮᱱ ᱢᱮ᱾ ᱦᱚᱨᱮᱱ ᱢᱮ᱾ ᱵᱚᱞᱚᱜ ᱠᱟᱱᱟ ᱥᱮ ᱚᱱᱟᱛᱮ? ᱚᱠᱟᱭᱮᱱᱟ ᱪᱟᱹᱠᱩ ᱫᱚ, ᱚᱠᱟᱭᱮᱱ ᱛᱤᱧ, ᱦᱮᱸ? ᱪᱟᱹᱠᱩ ᱮᱱᱟᱱᱚᱜ ᱩᱫᱩᱜ ᱵᱟᱲᱟᱭ ᱠᱮᱫᱟ᱾ ᱩᱫᱩᱜ ᱵᱟᱲᱟ ᱫᱚ ᱚᱠᱟᱨᱮᱢ ᱫᱚᱦᱚ ᱵᱟᱲᱟ ᱠᱟᱫᱟ? ᱦᱮᱸ, ᱫᱚᱦᱚ ᱟᱫ ᱚᱸᱰᱮ᱾ ᱛᱚ ᱵᱚᱱ ᱩᱛᱩᱭᱟ᱾ ᱟᱨ ᱯᱮᱸᱭᱟᱡᱽ ᱜᱮᱫ ᱡᱚᱠᱷᱚᱱ ᱱᱚᱝᱠᱟ ᱡᱷᱟᱡᱟᱞᱟ ᱵᱟᱵᱟ ᱨᱮ, ᱯᱩᱨᱟᱹ ᱡᱷᱟᱡᱟᱞᱟ᱾ ᱛᱚ ᱯᱷᱟᱭᱱᱟᱞᱤ ᱜᱟᱛᱮ ᱠᱚ, ᱢᱤᱫᱴᱮᱡ ᱜᱚᱝᱠᱮ ᱥᱮᱴᱮᱨ ᱠᱟᱱᱟ, ᱡᱟᱦᱟᱸ ᱫᱚᱵᱚᱱ ᱵᱟᱲᱟᱭ ᱜᱮᱭᱟ, ᱱᱤᱭᱟᱹ ᱪᱮᱱᱮᱞ ᱨᱮᱦᱚᱸ ᱦᱮᱡ ᱵᱟᱲᱟᱣ ᱟᱠᱟᱱ ᱜᱮᱭᱟ᱾ ᱛᱚ ᱛᱮᱦᱮᱧ ᱫᱚ ᱩᱱᱤ ᱡᱟᱹᱯᱤᱫ ᱦᱤᱲᱤᱧ ᱟᱠᱟᱫ ᱛᱟᱦᱮᱱᱟ ᱟᱨ ᱯᱷᱳᱱ ᱦᱚᱸ ᱵᱟᱭ ᱨᱤᱥᱤᱵᱷ ᱮᱫ ᱠᱟᱱ ᱛᱟᱦᱮᱱᱟ᱾ ᱟᱨ ᱱᱤᱛᱚᱜ ᱮᱵᱷᱮᱱ ᱮᱱᱟ, ᱟᱫᱚ ᱱᱚᱜᱼᱚᱭ ᱦᱚᱦᱚ ᱟᱫᱮᱭᱟ, ᱦᱤᱡᱩᱜ ᱢᱮ᱾ ᱫᱩᱲᱩᱵ ᱢᱮ᱾ ᱛᱚ ᱱᱚᱜᱼᱚ ᱱᱩᱭ ᱠᱟᱱ ᱜᱮᱭᱟ ᱜᱚᱝᱠᱮ ᱫᱚ᱾ ᱟᱨ ᱱᱚᱛᱮ ᱦᱚᱸ ᱢᱮᱱᱟᱜᱼᱟ᱾ ᱦᱮᱸ, ᱠᱩᱲᱪᱟᱹ ᱦᱚᱸᱵᱚᱱ ᱜᱮᱫ ᱞᱮᱜᱮ᱾ ᱢᱟ, ᱩᱛᱩᱭ ᱛᱟᱵᱚᱱ ᱢᱮ᱾ ᱞᱟᱹᱭ ᱫᱟ ᱡᱮ ᱛᱟᱜᱲᱟᱢ ᱩᱛᱩᱭᱟ, ᱟᱢ ᱩᱛᱩ ᱞᱟᱹᱜᱤᱫ ᱥᱯᱮᱥᱟᱞ ᱦᱚᱦᱚ ᱦᱩᱭ ᱠᱟᱱᱟ᱾ ᱩᱛᱩ ᱞᱟᱹᱜᱤᱫ ᱥᱯᱮᱥᱟᱞ ᱟᱹᱜᱩ ᱟᱠᱟᱫ ᱢᱮᱭᱟ ᱟᱢ ᱫᱚ᱾ ᱱᱤᱛ ᱜᱮ ᱡᱚᱛᱚ ᱵᱮᱨᱮᱫ ᱠᱟᱱᱟ, ᱚᱱᱟ ᱛᱮᱜᱮ ᱚᱱᱟ ᱛᱮᱜᱮ ᱵᱟᱢ ᱨᱤᱥᱤᱵᱷ ᱮᱫ ᱠᱟᱱ ᱛᱟᱦᱮᱱᱟ? ᱵᱟ, ᱩᱱ ᱡᱚᱠᱷᱚᱱ ᱡᱟᱹᱯᱤᱫ ᱜᱤᱧ ᱛᱟᱦᱮᱸ ᱠᱟᱱᱟ᱾ ᱩᱱ ᱡᱚᱠᱷᱚᱱ ᱛᱚ ᱜᱚᱝᱠᱮ, ᱛᱤᱱᱟᱹᱜ ᱞᱟᱝ ᱱᱤᱛᱚᱜ? ᱟᱞᱟᱝ ᱡᱚᱡᱚᱢ ᱯᱟᱴᱤ ᱱᱩᱭ ᱜᱮ ᱵᱟᱭ ᱞᱟᱹᱭ ᱛᱟᱞᱟᱝᱟ᱾ ᱢᱟ ᱞᱟᱜᱟᱣ ᱢᱮ᱾ ᱟᱹᱰᱤ ᱡᱟᱡᱟᱞᱟ᱾ ᱟᱹᱰᱤ ᱡᱷᱟᱞ ᱡᱷᱟᱞ ᱞᱟᱝ ᱡᱚᱢ ᱵᱟᱲᱟ ᱠᱟᱫᱟ᱾ ᱤᱧ ᱫᱚ ᱡᱷᱟᱞ ᱴᱷᱤᱠ ᱜᱤᱧ ᱠᱩᱥᱤᱭᱟᱜ ᱜᱮᱭᱟ, ᱟᱫᱚ ᱫᱟᱜ ᱪᱮ? ᱫᱟᱜ ᱫᱚ ᱳᱠᱮ ᱜᱮ᱾ ᱢᱟ ᱛᱚᱵᱮ ᱫᱷᱚᱨᱟᱣ ᱛᱟᱞᱟᱝ ᱢᱮ᱾ DJ sir. ᱤᱧ ᱞᱟᱹᱭᱟᱢ ᱠᱟᱱᱟ, ᱟᱢ ᱫᱚ ᱤᱭᱟᱹ ᱢᱮ᱾ ᱦᱮᱸ, ᱟᱢ ᱜᱮ ᱡᱩᱛ ᱛᱟᱞᱟᱝ ᱢᱮ᱾ ᱟᱫᱚ ᱟᱢᱟᱜ ᱫᱚ ᱦᱟᱛ ᱨᱮᱱᱟᱜ ᱠᱟᱢᱟᱞ ᱢᱮᱱᱟᱜ ᱛᱟᱢᱟ ᱛᱚ᱾ ᱢᱟ᱾ ᱦᱚᱸ, ᱚᱱᱟᱛᱮ ᱤᱭᱟᱹᱭ ᱢᱮ ᱱᱚᱣᱟ᱾ ᱚᱱᱟ ᱫᱚ ᱡᱩᱛ ᱛᱟᱞᱟᱝ ᱢᱮ᱾ ᱱᱮ᱾ ᱱᱚᱜᱼᱚᱭ ᱛᱚᱵᱮ ᱱᱚᱜᱼᱚᱭ ᱱᱩᱭ ᱜᱚᱢᱠᱮ ᱟᱹᱰᱤ ᱢᱚᱡᱽ ᱫᱟᱠᱟ ᱩᱛᱩ ᱫᱟᱲᱮᱭᱟᱜᱼᱟ, ᱴᱷᱤᱠ ᱜᱮᱭᱟ, ᱯᱩᱨᱟᱹ ᱦᱮᱵᱤ ᱜᱮᱭᱟ᱾ ᱱᱩᱭ ᱥᱟᱨᱴᱤᱯᱷᱤᱠᱮᱴ ᱠᱷᱟᱹᱞᱤ ᱵᱟᱭ ᱧᱟᱢ ᱠᱟᱫᱟ, ᱟᱨ ᱵᱟᱠᱷᱟᱡ ᱡᱚᱛᱚ ᱳᱠᱮ ᱜᱮᱭᱟ᱾ ᱟᱹᱰᱤ ᱥᱤᱵᱤᱞᱮ ᱩᱛᱩ ᱫᱟᱠᱟᱭᱟ, ᱚᱱᱟᱛᱮ ᱱᱩᱭ ᱦᱮᱡ ᱞᱮᱠᱷᱟᱱ ᱯᱩᱨᱟᱹᱧ ᱵᱷᱚᱨᱥᱟᱜᱼᱟ᱾ ᱟᱫᱚ ᱱᱚᱜᱼᱚᱭ ᱦᱮᱡ ᱮᱱᱟᱭ᱾ ᱤᱧ ᱵᱟᱹᱧ ᱵᱟᱲᱟᱭᱟ ᱮᱠᱟᱞ ᱜᱮ ᱩᱛᱩ᱾ ᱥᱟᱵᱟᱞᱳ᱾ ᱤᱧ ᱪᱤᱠᱟᱹ ᱞᱟᱝ ᱞᱟᱜᱟᱣ ᱠᱮᱫᱮᱭᱟ? ᱚᱠᱟ ᱨᱮᱢ ᱫᱩᱲᱩᱵᱼᱟ? ᱱᱚᱣᱟ ᱠᱚᱨᱮ ᱥᱚᱢᱟᱱ ᱵᱟᱹᱱᱩᱜᱼᱟ᱾ ᱟᱹᱰᱤ ᱴᱟᱴᱠᱟ ᱞᱚᱞᱚ ᱦᱩᱡ ᱢᱮ ᱨᱮ ᱛᱟᱱᱟ᱾ ᱯᱷᱟᱨᱟᱠ ᱧᱚᱜᱚᱜ ᱠᱟᱱᱟ᱾ ᱞᱟᱲᱟᱢ ᱟᱹᱰᱤ ᱡᱳᱨ᱾ ᱟᱹᱰᱤ ᱴᱟᱭᱤᱴ ᱠᱮᱫᱟ᱾ ᱞᱚᱞᱚᱭᱮᱱᱟ ᱟᱹᱰᱤ ᱡᱳᱨ᱾ ᱫᱩᱞ ᱢᱮ, ᱫᱩᱞ ᱢᱮ᱾ ᱚ, ᱱᱚᱣᱟ ᱞᱮᱠᱟ ᱦᱚᱸ ᱠᱮᱢᱨᱟ ᱢᱮᱱᱟᱜ ᱜᱮᱭᱟ᱾ ᱚᱱᱟ ᱨᱮᱱᱟᱜ ᱠᱷᱟᱱ ᱦᱤᱲᱤᱧᱚᱜᱼᱟ᱾ ᱦᱩᱭᱩᱜᱼᱟ᱾ ᱯᱟᱹᱥᱤᱨᱚ᱾ ᱯᱟᱴᱟᱜᱼᱟ᱾ ᱟᱹᱰᱤ ᱡᱳᱨ ᱯᱟᱹᱥᱤᱨᱚᱜ ᱢᱮ᱾ ᱚᱱᱟ ᱛᱮᱢᱟᱧ ᱫᱟᱹᱲ ᱠᱮᱫ ᱚᱸᱰᱮ᱾ ᱡᱚᱢ ᱡᱚᱠᱷᱚᱱ ᱦᱚᱸ ᱩᱫᱽᱜᱟᱹᱨᱚᱜ ᱠᱟᱱᱟ᱾ ᱠᱟᱹᱢᱤ ᱡᱚᱠᱷᱚᱱ ᱦᱚᱸ ᱩᱫᱽᱜᱟᱹᱨᱚᱜ ᱠᱟᱱᱟ᱾ ᱟᱢ ᱫᱚ ᱚᱱᱟ ᱵᱟᱡᱟᱨ ᱨᱮ ᱛᱟᱦᱮᱸ ᱛᱮᱢ ᱤᱭᱟᱹᱭᱮᱱᱟ᱾ ᱜᱟᱹᱲᱢᱟᱨᱟᱣ ᱠᱟᱱᱟ᱾ ᱛᱮᱛᱟᱝ ᱱᱟᱢ᱾ ᱟᱹᱰᱤ ᱴᱟᱴᱠᱟᱢ ᱡᱚᱢ ᱠᱮᱜᱼᱟ᱾ ᱤᱧ ᱫᱚ ᱴᱟᱴᱠᱟ ᱜᱤᱧ ᱡᱚᱢᱟ᱾ ᱛᱚ ᱜᱟᱛᱮ ᱠᱚ, ᱡᱚᱢ ᱧᱩ ᱫᱚ ᱦᱩᱭᱱᱟ ᱟᱨ ᱱᱚᱜᱼᱚᱭ ᱜᱤᱛᱤᱡ ᱡᱤᱨᱟᱹᱣ ᱦᱩᱭ ᱠᱟᱱᱟ᱾ ᱟᱨ ᱢᱤᱫᱴᱮᱡ ᱫᱚ ᱵᱟᱨᱦᱮ ᱨᱮ ᱢᱮᱱᱟᱭᱟ, ᱩᱱᱤ ᱫᱚ ᱚᱱᱛᱮ ᱨᱮ ᱡᱤᱨᱟᱹᱣ ᱠᱟᱱᱟ᱾ ᱛᱚ ᱱᱚᱜᱼᱚᱭ ᱞᱟᱭᱤᱴ ᱮ ᱥᱟᱵ ᱠᱟᱫᱟ, ᱞᱟᱭᱤᱴ᱾ ᱞᱟᱭᱤᱴ ᱮ ᱥᱟᱵ ᱠᱟᱫᱟ᱾ ᱛᱚ ᱚᱱᱛᱮ 1-1.5 ᱜᱷᱚᱱᱴᱟ ᱞᱮ ᱡᱤᱨᱟᱹᱜᱼᱟ ᱦᱟᱸᱜ, ᱤᱱᱟᱹ ᱠᱟᱛᱮ ᱚᱲᱟᱜ ᱞᱮ ᱥᱮᱱᱚᱜᱼᱟ᱾ ᱟᱨ ᱡᱚᱢ ᱧᱩ ᱢᱟ ᱦᱩᱭᱱᱟ᱾ ᱛᱚ ᱧᱟᱯᱟᱢ ᱵᱚᱱ ᱱᱟᱣᱟᱱᱟᱜ ᱠᱮᱢᱯᱤᱝ ᱵᱷᱤᱰᱤᱭᱳ ᱨᱮ ᱦᱟᱸᱜ, ᱟᱨ ᱱᱟᱣᱟ ᱡᱟᱭᱜᱟ ᱨᱮ᱾ ᱛᱚ ᱢᱟ ᱞᱟᱹᱭ ᱢᱮ, ᱢᱤᱫ ᱵᱟᱨ ᱠᱟᱛᱷᱟ ᱪᱮᱫ ᱨᱚᱲ ᱢᱮ᱾ ᱢᱤᱫ ᱵᱟᱨ ᱠᱟᱛᱷᱟ ᱫᱚ ᱱᱚᱣᱟ ᱠᱤ ᱵᱚᱞᱮ ᱱᱮᱠᱥᱴ ᱵᱷᱤᱰᱤᱭᱳ ᱦᱤᱡᱩᱜᱼᱟ ᱦᱟᱸᱜ, ᱚᱱᱟᱴᱟᱜ ᱫᱚ ᱢᱮᱨᱚᱢ ᱞᱟᱡ ᱡᱚᱢ ᱦᱩᱭᱩᱜᱼᱟ᱾ ᱟᱨ ᱟᱹᱰᱤ ᱡᱚᱞᱫᱤ ᱜᱮ ᱚᱱᱟᱴᱟᱜ ᱠᱮᱢᱯᱤᱝ ᱵᱷᱤᱰᱤᱭᱳ ᱦᱚᱸ ᱦᱤᱡᱩᱜᱼᱟ, ᱦᱮᱸ ᱥᱮ? ᱟᱹᱰᱤ ᱡᱚᱞᱫᱤ᱾ ᱩᱥᱟᱹᱨᱟ ᱜᱮ ᱦᱤᱡᱩᱜᱼᱟ ᱦᱟᱸᱜ, ᱟᱨ ᱵᱟᱨ ᱯᱮ ᱫᱤᱱ ᱵᱟᱫ ᱠᱷᱟᱡ ᱜᱮ᱾ ᱛᱚ ᱛᱟᱺᱜᱤ ᱛᱟᱲᱟᱜ ᱛᱟᱦᱮᱱ ᱛᱟᱵᱚᱱ ᱯᱮ ᱦᱟᱸᱜ, ᱟᱨ ᱛᱮᱦᱮᱧᱟᱜ ᱵᱷᱤᱰᱤᱭᱳ ᱪᱮᱫ ᱞᱮᱠᱟ ᱢᱚᱡᱽ ᱯᱮ ᱟᱹᱭᱠᱟᱹᱣ ᱞᱮᱫᱟ ᱥᱮ ᱵᱟᱝ, ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ᱾ ᱟᱨ ᱪᱮᱱᱮᱞ ᱯᱮ ᱱᱟᱣᱟ ᱠᱷᱟᱱ ᱥᱟᱵᱥᱠᱨᱟᱭᱤᱵ ᱠᱟᱛᱟ ᱵᱚᱱ ᱯᱮ, ᱟᱨ ᱱᱩᱭ ᱯᱮ ᱵᱟᱲᱟᱭ ᱜᱮᱭᱟ, ᱧᱮᱞ ᱵᱟᱲᱟ ᱠᱟᱫᱮ ᱯᱮ ᱤᱭᱩᱴᱩᱵᱽ ᱠᱚᱨᱮ ᱥᱮ ᱵᱷᱤᱰᱤᱭᱳ ᱠᱚᱨᱮ ᱦᱚᱸᱯᱮ ᱧᱮᱞ ᱵᱟᱲᱟ ᱠᱟᱫᱮ ᱜᱮᱭᱟ, ᱞᱟᱹᱭ ᱨᱮᱭᱟᱜ ᱫᱚᱨᱠᱟᱨ ᱫᱚ ᱵᱟᱹᱱᱩᱜᱼᱟ, ᱵᱟᱠᱷᱟᱡ ᱯᱮ ᱵᱩᱡᱽ ᱜᱮᱭᱟ ᱛᱟᱭᱚᱢ ᱛᱮ᱾ ᱟᱨ ᱡᱟᱦᱟᱸ ᱢᱤᱫᱴᱮᱱ ᱢᱮᱱᱟᱭᱟ ᱜᱚᱢᱠᱮ, ᱩᱱᱤ ᱫᱚ ᱤᱧ ᱠᱷᱚᱱ ᱠᱟᱹᱴᱤᱡ ᱠᱟᱱᱟᱭ, ᱛᱚ ᱩᱱᱤ ᱫᱚ ᱞᱟᱭᱤᱴ ᱮ ᱢᱟᱨᱥᱟᱞ ᱟᱠᱟᱫᱟ, ᱧᱮᱞ ᱫᱟᱲᱮᱭᱟᱵᱚᱱ ᱚᱱᱛᱮ ᱨᱮ᱾ ᱟᱫᱚ ᱩᱱᱤ ᱫᱚ ᱢᱚᱡᱽ ᱵᱟᱝ ᱧᱮᱞᱚᱜ ᱠᱟᱱᱟ ᱛᱚ, ᱚᱱᱟ ᱤᱭᱠᱟᱹ ᱫᱚ ᱚᱱᱛᱮ ᱨᱮ ᱢᱮᱱᱟᱭ ᱛᱟᱵᱚᱱᱟ᱾ ᱛᱚ ᱢᱟ ᱛᱚᱵᱮ, ᱛᱮᱦᱮᱧᱟᱜ ᱵᱷᱤᱰᱤᱭᱳ ᱫᱚ ᱱᱤᱱᱟᱹᱜ ᱢᱟᱨᱟᱝ ᱜᱮ ᱛᱟᱦᱮᱸ ᱠᱟᱱᱟ, ᱧᱟᱯᱟᱢ ᱵᱚᱱ ᱱᱟᱣᱟ ᱱᱟᱜ ᱵᱷᱤᱰᱤᱭᱳ ᱨᱮ ᱦᱟᱸᱜ, ᱴᱷᱤᱠ ᱜᱮᱭᱟ? ᱵᱟᱭ ᱵᱟᱭ, ᱵᱟᱭ ᱵᱟᱭ᱾ ᱵᱟᱭ ᱵᱟᱭ᱾